ᱡᱚᱦᱟᱨ, ᱥᱟᱱᱛᱟᱲ ᱤᱭᱩᱴᱩᱵᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱢᱤᱫ ᱮᱯ ᱵᱟᱵᱚᱛ ᱤᱧ ᱞᱟᱹᱭ ᱟᱯᱮᱭᱟ, ᱡᱟᱦᱟᱸ ᱛᱷᱨᱳ ᱛᱮ ᱟᱯᱮ ᱯᱷᱳᱴᱳ ᱠᱷᱚᱱᱟᱝ ᱴᱮᱠᱥᱴ ᱛᱮᱯᱮ ᱠᱚᱱᱵᱷᱟᱨᱴ ᱫᱟᱲᱮᱭᱟᱜᱼᱟ ᱟᱨ ᱚᱱᱟ ᱴᱮᱠᱥᱴ ᱠᱚ ᱡᱟᱦᱟᱸ ᱞᱮᱠᱟ ᱜᱮᱵᱚᱱ ᱮᱰᱤᱴ ᱠᱟᱛᱮ ᱟᱨ ᱵᱟᱝ ᱣᱮᱵᱽ ᱠᱚᱨᱮ ᱮᱢᱟᱱ ᱛᱮᱢᱟᱱ ᱠᱚᱨᱮ ᱵᱚᱱ ᱵᱮᱵᱚᱦᱟᱨ ᱫᱟᱲᱮᱭᱟᱜᱼᱟ᱾ ᱛᱚᱵᱮ ᱚᱱᱟ ᱞᱟᱹᱜᱤᱫ ᱯᱳᱭᱞᱳ ᱯᱷᱳᱴᱳ ᱤᱧ ᱨᱟᱠᱟᱵ ᱟᱠᱟᱫᱼᱟ᱾ ᱛᱚ ᱥᱟᱱᱛᱟᱲᱤ ᱢᱤᱫ ᱯᱩᱛᱷᱤ ᱨᱮᱱᱟᱝ, ᱢᱤᱫ ᱯᱚᱛᱚᱵ ᱨᱮᱱᱟᱝ ᱯᱷᱳᱴᱳᱧ ᱨᱟᱠᱟᱵ ᱟᱠᱟᱫᱼᱟ᱾ ᱚᱱᱟ ᱯᱷᱳᱴᱳ ᱜᱮ ᱟᱫᱚ ᱱᱤᱛᱚᱜ ᱴᱮᱠᱥᱴ ᱛᱮ ᱚᱠᱟ ᱞᱮᱠᱟᱧ ᱠᱚᱱᱵᱷᱟᱨᱴ ᱮᱫᱼᱟ, ᱚᱱᱟᱧ ᱫᱮᱠᱷᱟᱣ ᱟᱵᱚᱱᱟ᱾ ᱵᱚᱱ ᱧᱮᱞ ᱫᱟᱲᱮᱭᱟᱜ ᱠᱟᱱᱟ ᱢᱤᱫᱴᱤᱡ, ᱚᱱᱟ ᱫᱚ ᱢᱤᱫᱴᱟᱝ ᱯᱷᱳᱴᱳ ᱠᱟᱱᱟ, ᱯᱷᱳᱴᱳ᱾ ᱟᱨ ᱱᱚᱰᱮ ᱚᱞ ᱟᱠᱟᱱᱟ ᱟᱹᱰᱤᱜᱟᱱ ᱠᱟᱛᱷᱟ, ᱟᱞᱮ ᱟᱹᱛᱩ ᱵᱟᱰᱟᱭ ᱛᱮᱫ, ᱟᱹᱛᱩ ᱨᱮᱫᱚ ᱵᱚ ᱛᱟᱦᱮᱱᱟ, ᱚᱱᱠᱟ ᱮᱢᱟᱱ ᱛᱮᱢᱟᱱ ᱟᱹᱰᱤᱜᱟᱱ ᱚᱞ ᱟᱠᱟᱱᱟ᱾ ᱛᱚ ᱱᱚᱣᱟ ᱚᱞ ᱠᱚᱜᱮ ᱚᱠᱟ ᱞᱮᱠᱟ ᱠᱚᱱᱵᱷᱟᱨᱴ ᱠᱟᱛᱮ ᱱᱤᱛᱚᱜ ᱤᱧ ᱫᱮᱠᱷᱟᱣ ᱟᱵᱚᱱ ᱠᱟᱱᱟ᱾ ᱛᱚ ᱛᱚᱵᱮ ᱱᱚᱜᱼᱚᱭ ᱤᱧ ᱟᱯᱥ ᱤᱧ ᱳᱯᱮᱱᱮᱜᱼᱟ᱾ ᱳᱯᱮᱱ ᱠᱮᱫ ᱛᱟᱭᱚᱢ ᱮᱱᱟᱝᱟᱜ ᱯᱷᱳᱴᱳᱧ ᱥᱤᱞᱮᱠᱴᱟ, ᱡᱟᱦᱟᱸ ᱯᱷᱳᱴᱳ ᱫᱚ ᱤᱧ ᱨᱟᱠᱟᱵ ᱟᱠᱟᱫᱼᱟ ᱟᱨ ᱚᱱᱟᱜᱮ ᱥᱠᱮᱱ ᱠᱟᱛᱮ ᱱᱤᱛᱚᱜ ᱤᱧ ᱠᱚᱱᱵᱷᱟᱨᱴ ᱥᱟᱱᱟᱧ ᱠᱟᱱᱟ ᱴᱮᱠᱥᱴ ᱛᱮ᱾ ᱚᱱᱟᱧ ᱥᱤᱞᱮᱠᱴ ᱠᱮᱫ ᱛᱟᱭᱚᱢ ᱤᱧ ᱱᱚᱰᱮᱧ ᱨᱮᱠᱚᱜᱱᱟᱭᱤᱡᱽ ᱮᱜᱼᱟ᱾ ᱨᱮᱠᱚᱜᱱᱟᱭᱤᱡᱽ ᱠᱮᱫ ᱛᱟᱭᱚᱢ ᱚᱱᱟ ᱯᱨᱚᱥᱮᱥᱤᱝ ᱪᱟᱹᱞᱩᱭᱮᱱᱟ ᱟᱨ ᱱᱚᱜᱼᱚᱭ ᱩᱥᱟᱹᱨᱟ ᱜᱮ ᱯᱩᱨᱟᱹᱣ ᱮᱱᱟ ᱱᱟᱦᱟᱜ᱾ ᱛᱟᱭᱚᱢ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱱᱚᱜᱼᱚᱭ ᱛᱚᱨᱟ ᱚᱞ ᱠᱚ ᱦᱤᱡᱩᱜ ᱠᱟᱱᱟ᱾ ᱮᱱᱟᱝ ᱡᱟᱦᱟᱸ ᱞᱮᱠᱟ ᱚᱞ ᱛᱟᱦᱮᱸ ᱠᱟᱱᱟ ᱯᱷᱳᱴᱳ ᱨᱮ, ᱚᱱᱟ ᱠᱚᱜᱮ ᱱᱤᱛᱚᱝ ᱫᱚ ᱴᱮᱠᱥᱴ ᱛᱮ ᱠᱚᱱᱵᱷᱟᱨᱴ ᱮᱱᱟ᱾ ᱟᱨ ᱱᱚᱣᱟ ᱴᱮᱠᱥᱴ ᱠᱚ ᱱᱤᱛᱚᱜ ᱟᱵᱚ ᱵᱚᱱ ᱮᱰᱤᱴ ᱫᱟᱲᱮᱭᱟᱜᱼᱟ᱾ ᱡᱟᱦᱟᱸ ᱞᱮᱠᱟ ᱱᱚᱜᱼᱚᱭ ᱛᱚᱨᱟ ᱟᱞᱮ ᱟᱹᱛᱩ ᱚᱞ ᱟᱠᱟᱱᱟ, ᱱᱚᱣᱟ ᱥᱟᱶᱛᱮ ᱤᱧ ᱡᱟᱦᱟᱱᱟᱜ ᱠᱚᱧ ᱚᱞᱟ, ᱚᱞ ᱠᱮᱫ ᱛᱟᱭᱚᱢ ᱱᱚᱣᱟ ᱠᱚ ᱟᱨᱦᱚᱸ ᱵᱚᱱ ᱠᱚᱯᱤ ᱫᱟᱲᱮᱭᱟᱜᱼᱟ᱾ ᱠᱚᱯᱤ ᱠᱟᱛᱮᱫ ᱥᱤᱞᱮᱠᱴ ᱟᱵᱚᱱ, ᱥᱤᱞᱮᱠᱴ ᱚᱞ ᱠᱟᱛᱮ ᱡᱟᱦᱟᱸ ᱨᱮᱵᱚᱱ ᱵᱷᱮᱡᱟᱭ ᱥᱟᱱᱟ ᱵᱚᱱ, ᱩᱱᱤ ᱵᱚᱱ ᱵᱷᱮᱡᱟ ᱫᱟᱲᱮᱭᱟᱜᱼᱟ, ᱟᱨ ᱵᱟᱠᱷᱟᱱ ᱯᱮᱥᱴ ᱥᱟᱱᱟ ᱵᱚᱱᱟ ᱵᱚᱱ ᱯᱮᱥᱴ ᱫᱟᱲᱮᱭᱟᱜᱼᱟ᱾ ᱛᱚᱵᱮ ᱱᱚᱣᱟ ᱯᱚᱨᱮ ᱨᱮ ᱟᱵᱚᱧ ᱞᱟᱹᱭ ᱟᱵᱚᱱᱟ ᱱᱚᱣᱟ ᱟᱯᱥ ᱨᱮᱱᱟᱜ ᱞᱟᱹᱠᱛᱤ ᱪᱮᱫ᱾ ᱱᱚᱣᱟ ᱫᱚ ᱟᱹᱰᱤ ᱜᱮ ᱞᱟᱹᱠᱛᱤᱭᱟᱱᱟᱜ ᱟᱯ ᱠᱟᱱᱟ᱾ ᱡᱮᱢᱚᱱ ᱡᱩᱫᱤ ᱟᱢ ᱢᱤᱫ ᱯᱟᱹᱴᱷᱩᱣᱟᱹ ᱠᱟᱱᱟᱢ ᱟᱨ ᱠᱚᱞᱮᱡᱽ ᱤᱭᱩᱱᱤᱵᱷᱟᱨᱥᱤᱴᱤ ᱨᱮ DTP ᱠᱟᱛᱮ ᱯᱨᱚᱡᱮᱠᱴ ᱯᱮᱯᱟᱨ ᱥᱟᱵᱢᱤᱴ ᱨᱮᱱᱟᱜ ᱢᱮᱱᱟᱜᱼᱟ, ᱛᱚᱵᱮ ᱱᱚᱣᱟ ᱯᱨᱚᱥᱮᱥ ᱛᱮ ᱟᱨ DTP ᱵᱟᱝ ᱠᱚᱨᱟᱣ ᱠᱟᱛᱮ ᱥᱩᱢᱩᱝ ᱯᱚᱛᱚᱵ ᱨᱮᱱᱟᱝ ᱚᱞ ᱠᱚ ᱯᱷᱳᱴᱳ ᱨᱟᱠᱟᱵ ᱠᱟᱛᱮ ᱴᱮᱠᱥᱴ ᱨᱮ ᱠᱚᱱᱵᱷᱟᱨᱴ ᱠᱮᱫ ᱛᱟᱭᱚᱢ ᱞᱟᱹᱠᱛᱤ ᱡᱟᱹᱱᱤᱡ ᱮᱰᱤᱴ ᱵᱟᱲᱟ ᱠᱟᱛᱮ ᱯᱨᱚᱡᱮᱠᱴ ᱯᱮᱯᱟᱨ ᱵᱚᱱ ᱥᱟᱯᱲᱟᱣ ᱫᱟᱲᱮᱭᱟᱜᱼᱟ᱾ ᱫᱚᱥᱟᱨ ᱠᱟᱛᱷᱟ, ᱟᱢ ᱡᱩᱫᱤ ᱢᱤᱫ ᱚᱱᱚᱞᱤᱭᱟᱹ ᱠᱟᱱᱟᱢ ᱟᱨ ᱟᱢᱟᱜ ᱯᱚᱛᱚᱵ ᱨᱮᱱᱟᱝ ᱥᱚᱯᱷᱴ ᱠᱚᱯᱤ ᱰᱤᱞᱤᱴ ᱟᱠᱟᱱᱟ ᱟᱨ ᱯᱩᱭᱞᱩ ᱩᱪᱷᱟᱹᱱ ᱨᱮᱱᱟᱝ ᱦᱩᱲᱟᱹᱜ ᱠᱚ ᱥᱚᱡᱷᱮ ᱠᱟᱛᱮ ᱫᱚᱦᱲᱟ ᱛᱮ ᱩᱪᱷᱟᱹᱱ ᱥᱟᱱᱟᱭᱮᱫ ᱢᱮᱭᱟ, ᱮᱱᱠᱷᱟᱱ ᱟᱢ ᱦᱚᱸ ᱱᱚᱣᱟ ᱯᱨᱚᱥᱮᱥ ᱛᱮ ᱯᱟᱸᱡᱟ ᱠᱟᱛᱮ ᱚᱱᱟ ᱠᱚᱢ ᱩᱥᱟᱹᱨᱟ ᱥᱟᱺᱦᱤᱡ ᱟᱨ ᱫᱚᱦᱲᱟ ᱵᱟᱝ DTP ᱠᱟᱛᱮ ᱱᱚᱨᱢᱟᱞᱤ ᱮᱰᱤᱴ ᱵᱟᱲᱟ ᱜᱟᱱᱚᱜᱼᱟ᱾ ᱟᱨ ᱱᱚᱣᱟ ᱥᱟᱶᱛᱮ ᱟᱨᱦᱚᱸ ᱟᱭᱢᱟ ᱱᱚᱝᱠᱟᱱ ᱵᱷᱟᱹᱜᱤ ᱯᱷᱤᱪᱟᱨᱥ ᱢᱮᱱᱟᱜᱼᱟ᱾ ᱛᱚᱵᱮ ᱱᱤᱛᱚᱜ ᱵᱮᱵᱚᱦᱟᱨ ᱞᱟᱹᱜᱤᱫ ᱱᱚᱣᱟ ᱟᱯ ᱯᱞᱮ ᱥᱴᱳᱨ ᱨᱮ ᱮᱵᱮᱞᱮᱵᱮᱞ ᱵᱟᱹᱱᱩᱜ ᱟᱹᱱᱤᱡ᱾ ᱛᱚ ᱦᱟᱯᱮᱱ ᱫᱤᱱ ᱨᱮ ᱱᱚᱣᱟ ᱱᱟᱦᱟᱜ ᱥᱩᱨ ᱫᱤᱱ ᱨᱮᱜᱮ ᱩᱪᱷᱟᱹᱱᱚᱜ ᱞᱟᱹᱜᱤᱫ᱾ ᱛᱚ ᱛᱟᱺᱜᱤ ᱛᱟᱲᱟᱜ ᱨᱮ ᱛᱟᱦᱮᱱ ᱯᱮ ᱛᱟᱵᱚᱱ ᱟᱨ ᱛᱚᱞᱟᱥ ᱛᱟᱵᱚᱱ ᱯᱮ᱾ ᱡᱚᱦᱟᱨ᱾